ᱦᱟᱭ, ᱪᱮᱫ ᱞᱮᱠᱟ ᱢᱮᱱᱟᱢᱟ? ᱡᱟᱦᱟᱸ ᱞᱮᱠᱟᱢ ᱵᱟᱹᱜᱤ ᱦᱚᱴᱚ ᱠᱟᱹᱫᱤᱧ ᱛᱟᱦᱮᱱ ᱟᱨ ᱵᱟᱹᱜᱤ ᱦᱚᱴᱚ ᱠᱟᱛᱮ ᱡᱟᱦᱟᱸ ᱞᱮᱠᱟ ᱠᱚ ᱛᱟᱦᱮᱱ ᱛᱟᱦᱮᱱ, ᱴᱷᱤᱠ ᱚᱱᱠᱟ ᱜᱮ ᱦᱤᱱᱟᱹᱧᱟ᱾ ᱟᱪᱪᱷᱟ, ᱦᱚᱴᱟᱛ ᱤᱧᱟᱹᱜ ᱠᱟᱛᱷᱟ ᱛᱮᱦᱮᱧ ᱮᱢ ᱫᱤᱥᱟᱹ ᱠᱮᱫᱟ? ᱮᱠᱷᱚᱱᱳ ᱟᱢ ᱤᱧ ᱜᱮᱢ ᱫᱩᱞᱟᱹᱲᱤᱧ ᱛᱟᱦᱮᱱ ᱜᱮᱭᱟ? ᱵᱟᱹᱧ ᱫᱩᱞᱟᱹᱲᱟᱢ ᱛᱟᱦᱮᱱᱟ᱾ ᱟᱢ ᱵᱟᱢ ᱠᱩᱞᱤ ᱞᱤᱫᱤᱧ ᱤᱧ ᱪᱮᱫ ᱞᱮᱠᱟ ᱢᱤᱱᱟᱹᱧᱟ? ᱦᱳᱭᱛᱳ ᱵᱷᱟᱹᱞᱤ ᱢᱮᱱᱟᱢᱟ᱾ ᱵᱷᱟᱹᱞᱤ ᱛᱟᱦᱮᱸ ᱞᱟᱹᱜᱤᱫ ᱜᱮ ᱤᱧ ᱜᱮᱢ ᱵᱟᱹᱜᱤ ᱦᱚᱴᱚ ᱠᱟᱹᱫᱤᱧᱟ᱾ ᱱᱤᱛᱚᱜ ᱫᱚ ᱟᱢ ᱪᱮᱫ ᱮᱢ ᱪᱤᱠᱟᱹᱭᱮᱫᱟ? ᱦᱳᱴᱮᱞ ᱨᱮ ᱫᱩᱲᱩᱵ ᱠᱟᱛᱮ ᱯᱟᱹᱨᱣᱟᱹᱧ ᱧᱩᱭᱮᱫᱟ ᱟᱨ ᱟᱢᱟᱜ ᱢᱮᱥᱮᱡᱽ ᱨᱮᱱᱟᱜ ᱨᱤᱯᱞᱟᱭᱤᱧ ᱮᱢ ᱮᱫᱟ᱾ ᱫᱚᱢᱮ ᱧᱤᱫᱟᱹ ᱟᱠᱟᱱᱟ, ᱚᱲᱟᱜ ᱫᱚ ᱛᱤᱨᱮᱢ ᱪᱟᱞᱟᱜᱼᱟ? ᱦᱚᱴᱟᱛ ᱛᱤᱦᱤᱧ ᱤᱧ ᱠᱮ ᱟᱹᱰᱤᱢ ᱠᱮᱭᱟᱨᱤᱧ ᱠᱟᱱᱟ ᱪᱮᱫᱟᱜ? ᱡᱟᱦᱟᱸᱭ ᱤᱧᱤᱧ ᱫᱩᱞᱟᱹᱲᱮᱭᱟ, ᱩᱱᱤ ᱠᱤ ᱵᱟᱹᱧ ᱠᱮᱭᱟᱨᱮᱭᱟ? ᱟᱢᱟᱜ ᱢᱚᱪᱟ ᱛᱮᱫᱚ ᱫᱩᱞᱟᱹᱲ ᱠᱟᱛᱷᱟ ᱫᱚ ᱵᱟᱭ ᱥᱚᱵᱷᱟᱜ ᱠᱟᱱᱟ᱾ ᱟᱪᱪᱷᱟ, ᱟᱢᱨᱮᱱ ᱨᱟᱡᱽᱠᱩᱢᱟᱨᱟᱜ ᱠᱷᱚᱵᱚᱨ ᱪᱮᱫ? ᱵᱨᱮᱠᱟᱯ ᱠᱟᱱᱟ᱾ ᱚᱡᱚᱭ ᱥᱟᱶ ᱛᱮᱫᱚ ᱪᱮᱫ ᱛᱟᱦᱮᱸ ᱞᱮᱱᱟ? ᱟᱢ ᱫᱚ ᱩᱱᱠᱩ ᱵᱮᱯᱟᱨ ᱛᱮ ᱪᱤᱠᱟᱹᱛᱮᱢ ᱵᱟᱲᱟᱭᱟ? ᱟᱞᱮ ᱠᱚᱲᱟ ᱜᱤᱫᱽᱨᱟᱹ ᱴᱟᱝᱠᱤ ᱦᱤᱞᱟᱹᱣ ᱠᱟᱛᱮ ᱞᱮ ᱞᱟᱹᱭ ᱫᱟᱲᱮᱭᱟᱜᱼᱟ ᱯᱮᱴᱨᱳᱞ ᱯᱟᱢᱯ ᱚᱵᱫᱤ ᱪᱟᱞᱟᱜᱼᱟ ᱥᱮ ᱵᱟᱝ᱾ ᱟᱨ ᱟᱢ ᱢᱟ ᱢᱤᱫᱴᱮᱱ ᱠᱩᱲᱤ ᱜᱤᱫᱽᱨᱟᱹ ᱠᱟᱱᱟᱢ, ᱟᱢᱟᱜ ᱵᱮᱯᱟᱨ ᱛᱮ ᱵᱩᱡᱽ ᱫᱚ ᱟᱹᱰᱤ ᱥᱚᱦᱚᱡᱽ ᱜᱮᱭᱟ᱾ ᱟᱨ ᱡᱚᱛᱚ ᱠᱤᱪᱷᱩ ᱵᱩᱡᱽ ᱠᱟᱛᱮ ᱦᱚᱸ ᱵᱟᱹᱧ ᱢᱮᱛᱟᱢ ᱛᱟᱦᱮᱱᱟ, ᱪᱮᱫᱟᱜ ᱥᱮ ᱟᱢ ᱠᱮᱧ ᱠᱩᱥᱤᱭᱟᱢ ᱛᱟᱦᱮᱱᱟ᱾ ᱥᱚᱨᱤ, ᱟᱨ ᱢᱤᱫ ᱫᱷᱟᱣ ᱥᱩᱡᱳᱜᱽ ᱮᱢᱟᱹᱧ ᱢᱮ᱾ ᱟᱢ ᱠᱮ ᱥᱩᱡᱳᱜᱽ ᱮᱢ ᱮᱢ ᱛᱮ ᱫᱩᱞᱟᱹᱲ ᱠᱟᱛᱷᱟ ᱨᱮᱜᱮ ᱤᱧᱟᱹᱜ ᱵᱤᱥᱥᱟᱹᱥ ᱜᱮ ᱪᱟᱵᱟᱭᱮᱱᱟ᱾ ᱟᱨ ᱟᱸᱡᱚᱢ ᱢᱮ, ᱟᱞᱚᱢ ᱯᱷᱳᱱ ᱵᱟᱲᱟᱭᱟ, ᱟᱞᱚᱢ SMS ᱵᱟᱲᱟᱭᱟ᱾ ᱜᱩᱰ ᱵᱟᱭ᱾